ᱡᱚᱦᱟᱨ ᱜᱮ, ᱤᱧ ᱜᱮ ᱛᱤᱢᱚᱛᱷᱤ ᱦᱟᱸᱥᱫᱟ, ᱫᱩᱢᱠᱟ ᱥᱳᱥᱟᱞ ᱥᱟᱨᱵᱷᱤᱥ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱚᱠᱚᱭ ᱠᱚ ᱱᱚᱣᱟ ᱪᱮᱱᱮᱞ ᱯᱮ ᱱᱟᱣᱟ ᱯᱮᱲᱟ ᱠᱟᱱ, ᱛᱚ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱛ ᱦᱤ ᱥᱟᱛ ᱵᱮᱞ ᱟᱭᱠᱚᱱ ᱦᱚᱸ ᱯᱨᱮᱥ ᱛᱟᱵᱚᱱ ᱯᱮ᱾ ᱛᱮᱦᱮᱧ ᱟᱵᱚ ᱵᱚ ᱜᱟᱞᱢᱟᱨᱟᱜᱼᱟ ᱨᱟᱡᱤᱱᱤ ᱢᱩᱨᱢᱩ ᱚᱠᱟ ᱡᱚ ᱜᱷᱚᱴᱱᱟ ᱜᱷᱚᱴᱟᱣ ᱠᱟᱱᱟ, ᱡᱚ ᱢᱤᱫ ᱫᱷᱟᱣ ᱯᱳᱥᱴ ᱞᱮᱫᱟ, ᱚᱱᱟᱜᱮ ᱵᱷᱟᱭᱨᱟᱞ ᱞᱮᱱᱟ᱾ ᱤᱥᱠᱮ ᱵᱟᱫ ᱫᱤᱱ ᱯᱨᱚᱛᱤᱫᱤᱱ ᱚᱱᱟ ᱜᱷᱚᱴᱱᱟ ᱨᱩᱠᱱᱮ ᱠᱟ ᱱᱟᱢ ᱦᱤ ᱱᱟᱦᱤ ᱞᱮ ᱨᱟᱦᱟ᱾ ᱟᱨ ᱠᱩᱪ ᱫᱤᱱ ᱯᱮᱦᱞᱮ, 2 ᱫᱤᱱ 3 ᱫᱤᱱ ᱯᱮᱦᱞᱮ ᱩᱱᱤᱭᱟᱜ ᱚᱰᱤᱭᱳ ᱵᱷᱟᱭᱨᱟᱞ ᱠᱟᱱᱟ, ᱡᱚ ᱚᱠᱚᱭ ᱵᱷᱟᱭᱨᱟᱞ ᱠᱟᱫᱟ ᱚᱱᱟᱧ ᱞᱟᱹᱭ ᱟᱵᱚᱱᱟ᱾ ᱚᱱᱟ ᱫᱚ, ᱚᱱᱟ ᱚᱰᱤᱭᱳ ᱨᱮ ᱟᱯᱮ ᱯᱮ ᱟᱸᱡᱚᱢ ᱞᱮᱠᱷᱟᱡ ᱤᱱᱟᱹᱜ ᱵᱟᱹᱲᱤᱡ ᱵᱟᱹᱲᱤᱡ ᱥᱚᱵᱫ ᱮ ᱤᱭᱩᱡᱽ ᱠᱟᱫᱟ, ᱚᱠᱟ ᱫᱚ ᱟᱵᱚ ᱦᱚᱲ ᱦᱚᱯᱚᱱ ᱫᱚ ᱩᱱᱟᱹᱜ ᱵᱟᱹᱲᱤᱡ ᱥᱚᱵᱫ ᱫᱚ ᱵᱟᱵᱚ ᱤᱭᱩᱡᱽ ᱫᱟ, ᱵᱟᱵᱚ ᱤᱥᱛᱮᱢᱟᱞ ᱫᱟ᱾ ᱛᱚ ᱚᱱᱟ ᱯᱮ ᱟᱸᱡᱚᱢᱟ, ᱵᱟᱯᱮ ᱟᱸᱡᱚᱢ ᱠᱟᱜ ᱠᱷᱟᱡ ᱤᱧ ᱟᱯᱞᱳᱰ ᱠᱟᱫᱟᱧ ᱤᱭᱩᱴᱤᱭᱩᱵᱽ ᱨᱮ᱾ ᱡᱚᱛᱚ ᱠᱷᱚᱡ ᱞᱟᱦᱟ ᱨᱮᱫᱚ ᱤᱧ ᱫᱚ ᱯᱷᱮᱥᱵᱩᱠ ᱯᱮᱡᱽ ᱨᱮᱧ ᱟᱯᱞᱳᱰ ᱞᱮᱫᱟ, ᱞᱮᱠᱤᱱ ᱚᱸᱰᱮᱧ ᱧᱮᱞ ᱮᱫᱟ ᱟᱹᱰᱤ ᱡᱟᱹᱥᱛᱤ ᱵᱷᱟᱭᱨᱟᱞᱚᱜ ᱠᱟᱱᱟ᱾ ᱟᱨ ᱵᱷᱟᱭᱨᱟᱞ ᱣᱟᱞᱟ ᱫᱚ ᱚᱠᱚᱭ ᱠᱟᱱᱟᱭ, ᱛᱚ ᱚᱱᱟ ᱦᱚᱸᱧ ᱞᱟᱹᱭ ᱟᱵᱚᱱᱟ᱾ ᱛᱚ ᱤᱧ ᱱᱚᱣᱟ ᱱᱤᱛᱚᱜ ᱤᱧ ᱞᱟᱹᱭ ᱟᱵᱚᱱᱟ ᱡᱮ ᱚᱠᱚᱭ ᱨᱮᱠᱚᱨᱰ ᱠᱟᱫᱟ᱾ ᱛᱚ ᱱᱚᱣᱟ ᱫᱚᱭ ᱨᱮᱠᱚᱨᱰ ᱠᱟᱫᱟ, ᱨᱟᱡᱽᱱᱤ ᱢᱩᱨᱢᱩ ᱜᱮ ᱨᱮᱠᱚᱨᱰ ᱠᱟᱫᱟ᱾ ᱟᱨ ᱩᱱᱤᱭᱟᱜ ᱢᱤᱫᱴᱮᱡ ᱟᱹᱰᱤ ᱢᱟᱨᱟᱝ ᱥᱚᱲᱭᱚᱱᱛᱨᱚ ᱠᱟᱱ ᱛᱟᱭᱟ, ᱩᱱᱤᱭᱟᱜ ᱥᱟᱡᱤᱥ ᱠᱟᱱ ᱛᱟᱭᱟ᱾ ᱱᱚᱣᱟ ᱨᱮᱠᱚᱨᱰ ᱯᱷᱮᱞᱟᱣ ᱠᱟᱛᱮ, ᱵᱷᱟᱭᱨᱟᱞ ᱠᱟᱛᱮ ᱩᱱᱤ ᱪᱮᱫ ᱞᱟᱵᱷ ᱮ ᱧᱟᱢᱟ? ᱞᱟᱵᱷ ᱫᱚ ᱩᱱᱤ ᱱᱤᱭᱟᱹ ᱧᱟᱢᱟ ᱠᱤ ᱛᱟᱭᱚᱢ ᱫᱟᱨᱟᱢ ᱩᱱᱤ ᱨᱚᱲ ᱫᱟᱲᱮᱭᱟᱜᱼᱟ ᱠᱤ ᱦᱟᱢᱠᱳ ᱵᱟᱫᱱᱟᱢ ᱠᱟᱨᱱᱮ ᱠᱤ ᱠᱳᱥᱤᱥ ᱠᱟᱨ ᱨᱟᱦᱟ ᱦᱟᱭ᱾ ᱩᱱᱤ ᱫᱚ ᱱᱤᱛ ᱠᱷᱚᱡ ᱫᱚ ᱵᱟᱝ, ᱟᱭᱢᱟ ᱫᱤᱱ ᱞᱟᱦᱟ ᱠᱷᱚᱡ ᱦᱚᱲ ᱵᱟᱫᱱᱟᱢ ᱵᱟᱫᱱᱟᱢ ᱛᱮᱜᱮ ᱱᱤᱛᱚᱜ ᱦᱮᱡ ᱠᱟᱱᱟ᱾ ᱚᱠᱟ ᱟᱛᱳ, ᱟᱠᱚᱣᱟᱜ ᱟᱛᱳ ᱠᱟᱱᱟ ᱢᱚᱫᱷᱩᱯᱩᱨ ᱨᱮ ᱢᱤᱫᱴᱮᱡ ᱟᱛᱳ ᱠᱟᱱᱟ᱾ ᱚᱱᱟ ᱟᱛᱳ ᱫᱚ ᱵᱟᱹᱧ ᱞᱟᱹᱭ ᱟᱯᱮ ᱠᱟᱱᱟ ᱪᱮᱫ ᱟᱛᱳ ᱠᱟᱱᱟ, ᱤᱧ ᱫᱚ ᱠᱷᱩᱫ ᱤᱧ ᱵᱟᱰᱟᱭ ᱜᱮᱭᱟ, ᱟᱯᱮ ᱫᱚ ᱵᱟᱹᱧ ᱞᱟᱹᱭ ᱟᱯᱮ ᱠᱟᱱᱟ᱾ ᱛᱚ ᱚᱱᱟ ᱟᱛᱳ ᱨᱮᱱ ᱚᱠᱟ ᱢᱟᱹᱡᱷᱤ ᱦᱟᱲᱟᱢ ᱠᱟᱱᱟᱭ, ᱩᱱᱤ ᱢᱟᱹᱡᱷᱤ ᱦᱟᱲᱟᱢ ᱚᱸᱰᱮ ᱵᱟᱫᱱᱟᱢ ᱠᱟᱫᱮᱭᱟ, ᱟᱠᱚ ᱟᱛᱳ ᱨᱮᱱᱮ ᱵᱟᱫᱱᱟᱢ ᱠᱟᱫᱮᱭᱟ᱾ ᱤᱥᱠᱮ ᱵᱟᱫ ᱡᱟᱵ ᱩᱱᱤᱭᱟᱜ ᱥᱟᱫᱤ ᱦᱩᱭ ᱞᱮᱱᱟ, ᱡᱮ ᱵᱟᱯᱞᱟ ᱦᱩᱭᱱᱟ, ᱛᱚ 12 ᱠᱞᱟᱥ ᱨᱮ ᱩᱱᱤᱭᱟᱜ ᱵᱟᱯᱞᱟ ᱦᱩᱭ ᱞᱮᱱᱟ᱾ ᱟᱨ ᱩᱱᱤ ᱟᱡ ᱡᱟᱶᱟᱭ ᱫᱚ ᱢᱤᱫᱴᱮᱡ ᱥᱚᱨᱠᱟᱨᱤ ᱴᱤᱪᱟᱨ ᱠᱟᱱᱟᱭ, ᱟᱹᱰᱤ ᱥᱤᱫᱷᱟ ᱥᱟᱫᱟ ᱴᱤᱪᱟᱨ ᱠᱟᱱᱟᱭ, ᱫᱮᱣᱜᱷᱚᱨ ᱰᱤᱥᱴᱨᱤᱠᱴ ᱨᱮᱱ ᱠᱟᱱᱟᱭ᱾ ᱟᱨ ᱩᱱᱤ ᱜᱮᱭ ᱯᱟᱲᱦᱟᱣ ᱞᱮᱠᱷᱟ ᱦᱚᱪᱚ ᱠᱟᱫᱮᱭᱟ᱾ ᱟᱨ ᱚᱠᱟ ᱱᱤᱛᱚᱜ ᱚᱠᱟ ᱯᱚᱫᱽ ᱨᱮ ᱢᱮᱱᱟᱭᱟ, ᱡᱚᱛᱚ ᱟᱡ ᱡᱟᱶᱟᱭᱟᱜ ᱥᱚᱦᱭᱳᱜᱽ ᱛᱮᱜᱮ ᱢᱮᱱᱟᱭᱟ᱾ ᱟᱫᱚ ᱞᱮᱠᱤᱱ ᱵᱟᱫᱽ ᱨᱮ ᱱᱚᱣᱟ ᱠᱟᱛᱷᱟ ᱦᱩᱭᱱᱟ ᱡᱮ ᱨᱟᱡᱽᱱᱤ ᱢᱩᱨᱢᱩ ᱚᱠᱟ ᱧᱤᱫᱟᱹᱭ ᱦᱤᱡᱩᱜ ᱠᱟᱱ ᱛᱟᱦᱮᱸᱜᱼᱟ, ᱚᱱᱟᱜᱮ ᱵᱤᱨᱳᱫᱷ ᱞᱮᱫᱟ ᱟᱡ ᱡᱟᱶᱟᱭ ᱫᱚ, ᱠᱤ ᱧᱤᱫᱟᱹ ᱧᱩᱛ ᱫᱚ ᱟᱞᱚᱢ ᱦᱤᱡᱩᱜᱼᱟ᱾ ᱡᱚ ᱦᱳ, ᱫᱤᱱ ᱨᱮᱢ ᱦᱤᱡᱩᱜᱼᱟ᱾ ᱛᱚ ᱚᱱᱟ ᱢᱮᱛᱟᱣ ᱛᱮ ᱨᱚᱡᱽᱱᱤ ᱫᱚᱭ ᱨᱟᱸᱜᱟᱣᱱᱟ ᱟᱨ ᱨᱟᱸᱜᱟᱣ ᱠᱟᱛᱮ ᱟᱡ ᱡᱟᱶᱟᱭ ᱩᱯᱚᱨ ᱨᱮ ᱰᱚᱢᱮᱥᱴᱤᱠ ᱵᱷᱟᱭᱞᱮᱱᱥ ᱠᱮᱥ ᱧᱩᱛᱩᱢ ᱛᱮ ᱠᱮᱥ ᱟᱫᱮᱭᱟ᱾ ᱟᱨ ᱚᱱᱟ ᱞᱮᱠᱟᱛᱮ ᱩᱱᱤᱭᱟᱜ ᱯᱚᱨᱤᱵᱟᱨ ᱫᱚ ᱛᱟᱦᱟᱥ ᱱᱟᱦᱟᱥ ᱮᱱ ᱛᱟᱭᱟ ᱟᱨ ᱨᱚᱡᱽᱱᱤ ᱵᱟᱠᱚ ᱫᱚᱦᱚᱭᱮᱫᱮ ᱠᱟᱱᱟ᱾ ᱛᱚ ᱩᱱᱤᱭᱟᱜ ᱵᱮᱠᱜᱨᱟᱣᱩᱱᱰ ᱫᱚ ᱱᱚᱜᱼᱚ ᱱᱚᱝᱠᱟ ᱢᱮᱱᱟᱜᱼᱟ᱾ ᱟᱨ ᱚᱠᱟ ᱫᱚ ᱯᱷᱮᱥᱵᱩᱠ ᱨᱮ ᱯᱳᱥᱴ ᱫᱟ, ᱛᱚ ᱩᱱᱤᱭᱟᱜ ᱟᱭᱰᱤ ᱫᱚ ᱢᱤᱫᱴᱮᱡ ᱫᱚ ᱵᱟᱹᱱᱩᱜ ᱛᱟᱭᱟ, ᱠᱚᱢ ᱥᱮ ᱠᱚᱢ ᱪᱟᱨ ᱯᱟᱸᱪᱴᱤ ᱢᱮᱱᱟᱜ ᱛᱟᱭᱟ᱾ ᱚᱠᱟ ᱫᱚ ᱟᱡ ᱵᱤᱨᱩᱫᱽ ᱫᱚ ᱛᱤᱥ ᱜᱮ ᱵᱟᱭ ᱠᱚᱢᱮᱱᱴᱟ᱾ ᱚᱱᱟ ᱫᱚ ᱚᱠᱟ ᱫᱚ ᱠᱚᱲᱟᱣᱟᱜ ᱧᱩᱛᱩᱢ ᱛᱮ ᱢᱮᱱᱟᱜᱼᱟ, ᱠᱩᱲᱤᱭᱟᱜ ᱧᱩᱛᱩᱢ ᱛᱮ ᱢᱮᱱᱟᱜᱼᱟ, ᱴᱷᱤᱠ ᱜᱮᱭᱟ᱾ ᱚᱨᱤᱡᱤᱱᱟᱞ ᱟᱭᱟᱜ ᱚᱠᱟ ᱟᱭᱰᱤ ᱢᱮᱱᱟᱜ ᱛᱟᱭᱟ, ᱚᱱᱟ ᱫᱚ ᱮᱴᱟᱜ ᱦᱚᱲᱟᱜ ᱨᱮᱫᱚ ᱵᱟᱭ ᱠᱚᱢᱮᱱᱴ ᱵᱟᱲᱟᱭᱮᱫᱟ, ᱥᱮ ᱟᱭᱟᱜ ᱨᱮᱦᱚᱸ ᱞᱟᱛᱟᱨ ᱨᱮ ᱵᱟᱭ ᱠᱚᱢᱮᱱᱴ ᱵᱟᱲᱟᱭᱟ᱾ ᱛᱚ ᱱᱚᱣᱟ ᱠᱟᱱᱟ ᱢᱤᱫᱴᱮᱡ ᱥᱟᱹᱨᱤᱭᱟᱜ ᱠᱟᱛᱷᱟ᱾ ᱟᱨ ᱵᱟᱯᱮ ᱤᱭᱟᱹᱭᱮᱫ ᱠᱷᱟᱡ ᱫᱚ ᱟᱯᱮ ᱛᱮ ᱠᱷᱩᱫ ᱪᱷᱟᱱᱵᱤᱱ ᱯᱮ, ᱤᱥᱠᱮ ᱵᱟᱫ ᱤᱧ ᱞᱟᱹᱭᱟᱹᱧ ᱯᱮ᱾ ᱡᱟᱦᱟᱸ ᱡᱟᱦᱟᱸ ᱜᱮ ᱪᱟᱞᱟᱣ ᱠᱟᱱᱟ, ᱚᱸᱰᱮ ᱫᱚ ᱦᱚᱲᱮ ᱵᱚᱫᱱᱟᱢ ᱠᱟᱜ ᱠᱚᱣᱟ ᱟᱨ ᱱᱤᱛ ᱦᱚᱸ ᱵᱚᱫᱱᱟᱢ ᱛᱮᱜᱮ ᱢᱮᱱᱟᱭᱟ᱾ ᱯᱮ ᱧᱮᱞ ᱫᱟᱲᱮᱭᱟᱭ ᱠᱟᱱᱟ, ᱟᱵᱚ ᱥᱟᱱᱛᱟᱞ ᱥᱚᱢᱟᱡᱽ ᱚᱠᱟ ᱞᱮᱠᱟᱭ ᱵᱚᱫᱱᱟᱢ ᱮᱫᱟ, ᱮᱥᱯᱤ ᱠᱚᱞᱮᱡᱽ ᱨᱮᱱ ᱥᱤᱱᱤᱭᱟᱨ ᱚᱠᱟ ᱞᱮᱠᱟᱭ ᱵᱚᱫᱱᱟᱢᱮᱫ ᱠᱚᱣᱟ᱾ ᱛᱚ ᱱᱤᱭᱟᱹ ᱠᱚ ᱠᱟᱛᱷᱟ ᱢᱮᱱ ᱛᱮᱜᱮ ᱤᱧ ᱢᱩᱪᱟᱹᱫ ᱮᱫᱟ᱾ ᱟᱨ ᱚᱱᱟ ᱨᱮᱠᱚᱨᱰ ᱫᱚ ᱟᱡ ᱜᱮ ᱯᱷᱮᱞᱟᱣ ᱠᱟᱫᱟ, ᱚᱠᱟ ᱵᱚ ᱟᱸᱡᱚᱢ ᱮᱫᱟ, ᱚᱱᱟ ᱨᱮᱠᱚᱨᱰ ᱫᱚ ᱟᱡ ᱜᱮ ᱯᱷᱮᱞᱟᱣ ᱠᱟᱫᱟ, ᱨᱚᱡᱽᱱᱤ ᱢᱩᱨᱢᱩ ᱜᱮ ᱯᱷᱮᱞᱟᱣ ᱠᱟᱫᱟ᱾ ᱡᱚᱛᱚ ᱠᱷᱚᱡ ᱞᱟᱦᱟ ᱫᱚ ᱟᱡᱨᱮᱱ ᱜᱟᱛᱮ ᱠᱚ ᱴᱷᱮᱡ ᱵᱷᱟᱭᱨᱟᱞ ᱞᱮᱫᱟ, ᱩᱥᱠᱮ ᱵᱟᱫ ᱫᱚ ᱟᱡᱨᱮᱱ ᱜᱟᱛᱮ ᱠᱚᱫᱚ ᱦᱟᱨ ᱜᱨᱩᱯ ᱨᱮᱠᱚ ᱵᱷᱟᱭᱨᱟᱞ ᱠᱮᱫᱟ᱾ ᱛᱚ ᱥᱟᱡᱤᱥ ᱠᱟᱱ ᱛᱟᱭᱟ ᱱᱚᱣᱟ ᱫᱚ᱾ ᱟᱨ ᱵᱟᱯᱮ ᱯᱟᱹᱛᱭᱟᱹᱜ ᱠᱟᱱ ᱠᱷᱟᱡ ᱫᱚ ᱟᱯᱮ ᱠᱷᱩᱫ ᱡᱟᱸᱪ ᱯᱮ ᱩᱱᱤᱭᱟᱜ᱾ ᱟᱭᱢᱟ ᱜᱚᱫᱤ ᱢᱤᱰᱤᱭᱟ ᱥᱮ ᱨᱚᱡᱽᱱᱤ ᱢᱤᱰᱤᱭᱟᱧ ᱢᱮᱱᱟ, ᱩᱱᱠᱩ ᱫᱚ ᱵᱤᱱᱟᱹ ᱵᱟᱰᱟᱭ ᱛᱮᱜᱮ ᱡᱟᱦᱟᱸ ᱚᱠᱟ ᱨᱚᱡᱽᱱᱤ ᱢᱩᱨᱢᱩᱭ ᱢᱮᱛᱟᱣ ᱠᱚ ᱠᱟᱱᱟ, ᱛᱚ ᱩᱱᱤ ᱥᱮᱫ ᱠᱚ ᱥᱟᱯᱳᱨᱴ ᱮᱫᱟ᱾ ᱱᱤᱭᱟᱹ ᱠᱚ ᱢᱮᱱ ᱠᱟᱛᱮ ᱜᱮ ᱵᱷᱤᱰᱤᱭᱳᱧ ᱢᱩᱪᱟᱹᱫ ᱮᱫᱟ᱾ ᱟᱨ ᱦᱩᱭ ᱫᱟᱲᱮᱭᱟᱜ ᱠᱷᱟᱡ ᱜᱟᱹᱞᱛᱤ ᱠᱟᱱ ᱠᱷᱟᱡ ᱫᱚ ᱤᱠᱟᱹ ᱠᱟᱹᱧᱟ᱾